ᱵᱚᱭᱦᱟ, ᱱᱚᱣᱟ ᱥᱚᱝᱥᱟᱨ ᱨᱮ ᱟᱢ ᱟᱭᱢᱟ ᱠᱟᱹᱢᱤᱢ ᱢᱮᱱᱫᱟ, ᱱᱚᱣᱟᱧ ᱱᱚᱝᱠᱟᱭᱟ, ᱦᱟᱱᱟᱧ ᱦᱟᱱᱠᱟᱭᱟ, ᱱᱚᱣᱟᱧ ᱠᱟᱹᱢᱤᱭᱟ, ᱦᱟᱱᱟᱧ ᱠᱟᱹᱢᱤᱭᱟ, ᱢᱮᱱᱠᱷᱟᱱ ᱵᱚᱭᱦᱟ ᱪᱮᱫ ᱦᱚᱸ ᱵᱟᱢ ᱠᱟᱹᱢᱤ ᱫᱟᱲᱮᱭᱟᱜ ᱠᱟᱱᱟ᱾ ᱪᱮᱫᱟᱜ ᱥᱮ ᱮᱱᱛᱮᱫ ᱡᱟᱦᱟᱸᱴᱟᱜ ᱠᱟᱹᱢᱤᱢ ᱢᱮᱱᱫᱟ ᱵᱚᱭᱦᱟ, ᱚᱱᱟ ᱠᱷᱚᱡ ᱞᱟᱦᱟᱨᱮ ᱟᱢ ᱪᱮᱫ ᱮᱢ ᱦᱩᱫᱤᱥ ᱮᱫᱟ, ᱱᱚᱣᱟ ᱫᱚᱧ ᱠᱟᱹᱢᱤ ᱫᱟᱲᱮᱭᱟᱜᱼᱟ ᱥᱮ ᱵᱟᱹᱧ ᱠᱟᱹᱢᱤ ᱫᱟᱲᱮᱭᱟᱜᱼᱟ, ᱠᱟᱹᱢᱤ ᱫᱟᱲᱮᱭᱟᱜᱼᱟᱹᱧ ᱥᱮ ᱵᱟᱹᱧ ᱠᱟᱹᱢᱤ ᱫᱟᱲᱮᱭᱟᱜᱼᱟ᱾ ᱚᱱᱟ ᱛᱮᱜᱮ ᱵᱚᱭᱦᱟ ᱱᱚᱣᱟ ᱥᱚᱝᱥᱟᱨ ᱨᱮ ᱟᱢ ᱪᱮᱫ ᱦᱚᱸ ᱵᱟᱢ ᱠᱟᱹᱢᱤ ᱫᱟᱲᱮᱭᱟᱜ ᱠᱟᱱᱟ᱾ ᱢᱮᱱ ᱠᱟᱜ ᱠᱚ ᱵᱚᱭᱦᱟ, ᱱᱚᱣᱟ ᱥᱚᱝᱥᱟᱨ ᱨᱮ ᱟᱢ ᱪᱮᱫ ᱞᱮᱠᱟᱢ ᱦᱩᱫᱤᱥᱟ ᱵᱚᱭᱦᱟ, ᱟᱢ ᱥᱟᱞᱟᱜ ᱦᱚᱸ ᱚᱱᱠᱟ ᱜᱮ ᱦᱩᱭᱩᱜᱼᱟ᱾ ᱵᱚᱭᱦᱟ, ᱡᱩᱫᱤ ᱟᱢ ᱵᱟᱨᱮᱛᱮ ᱟᱢ ᱵᱟᱹᱲᱤᱡ ᱟᱜ ᱮᱢ ᱦᱩᱫᱤᱥ ᱮᱫᱟ ᱵᱚᱭᱦᱟ, ᱛᱚᱵᱮ ᱠᱷᱟᱱ ᱟᱢ ᱥᱟᱞᱟᱜ ᱵᱟᱹᱲᱤᱡ ᱜᱮ ᱦᱩᱭᱩᱜᱼᱟ᱾ ᱟᱨ ᱡᱩᱫᱤ ᱟᱢ ᱵᱟᱨᱮᱛᱮ ᱢᱚᱡᱟᱜ ᱜᱮᱢ ᱦᱩᱫᱤᱥ ᱮᱫᱟ ᱵᱚᱭᱦᱟ, ᱛᱚᱵᱮ ᱠᱷᱟᱱ ᱟᱢ ᱥᱟᱞᱟᱜ ᱦᱚᱸ ᱢᱚᱡᱟᱜ ᱜᱮ ᱦᱩᱭᱩᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜᱼᱟ ᱵᱚᱭᱦᱟ, ᱟᱢ ᱛᱤᱥ ᱦᱚᱸ ᱟᱞᱚᱢ ᱦᱩᱫᱤᱥᱟ ᱡᱮ ᱱᱚᱣᱟ ᱫᱚᱧ ᱠᱟᱹᱢᱤ ᱫᱟᱲᱮᱭᱟᱜᱼᱟ ᱥᱮ ᱵᱟᱹᱧ ᱠᱟᱹᱢᱤ ᱫᱟᱲᱮᱭᱟᱜᱼᱟ, ᱟᱨ ᱵᱟᱝᱠᱷᱟᱱ ᱟᱢ ᱥᱟᱞᱟᱜ ᱚᱱᱠᱟ ᱜᱮ ᱦᱩᱭᱩᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱱᱚᱣᱟ ᱫᱚ ᱟᱞᱚᱢ ᱦᱩᱫᱤᱥᱟ ᱡᱮᱧ ᱠᱟᱹᱢᱤ ᱫᱟᱲᱮᱭᱟᱜᱼᱟ ᱥᱮ ᱵᱟᱹᱧ ᱠᱟᱹᱢᱤ ᱫᱟᱲᱮᱭᱟᱜᱼᱟ᱾ ᱵᱚᱭᱦᱟ, ᱟᱢ ᱱᱚᱣᱟ ᱦᱩᱫᱤᱥ ᱢᱮ ᱡᱮ ᱪᱤᱠᱟᱛᱮ ᱵᱟᱹᱧ ᱠᱟᱹᱢᱤ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱩᱱᱟᱹᱜ ᱦᱚᱲ ᱠᱚ ᱠᱟᱹᱢᱤ ᱫᱟᱲᱮᱭᱟᱜ ᱠᱟᱱᱟ, ᱤᱧ ᱪᱤᱠᱟᱛᱮ ᱵᱟᱹᱧ ᱠᱟᱹᱢᱤ ᱫᱟᱲᱮᱭᱟᱜᱼᱟ? ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱟᱹᱰᱤ ᱢᱟᱨᱟᱝ ᱵᱤᱨ ᱛᱟᱦᱮᱸ ᱠᱟᱱᱟ, ᱟᱨ ᱚᱱᱟ ᱵᱤᱨ ᱛᱟᱞᱟ ᱨᱮ ᱢᱤᱫᱴᱮᱡ ᱡᱷᱟᱨᱱᱟ ᱛᱟᱦᱮᱸ ᱠᱟᱱᱟ, ᱟᱨ ᱚᱱᱟ ᱡᱷᱟᱨᱱᱟ ᱟᱲᱮ ᱨᱮ ᱢᱤᱫᱴᱮᱡ ᱱᱤᱢ ᱫᱟᱨᱮ ᱛᱟᱦᱮᱸ ᱠᱟᱱᱟ᱾ ᱟᱫᱚ ᱵᱚᱭᱦᱟ, ᱵᱟᱝᱢᱟ ᱚᱱᱟ ᱱᱤᱢ ᱫᱟᱨᱮ ᱴᱷᱮᱱ ᱫᱚ ᱟᱢ ᱡᱟᱦᱟᱱᱟᱜ ᱜᱮᱢ ᱨᱚᱲ ᱞᱮᱠᱷᱟᱱ ᱚᱱᱟ ᱜᱮ ᱦᱩᱭᱩᱜ ᱠᱟᱱ ᱛᱟᱦᱮᱱᱟ, ᱚᱱᱠᱟᱱ ᱱᱤᱢ ᱫᱟᱨᱮ ᱛᱟᱦᱮᱸ ᱠᱟᱱᱟ᱾ ᱡᱟᱦᱟᱱᱟᱜ ᱜᱮᱢ ᱨᱚᱲ ᱚᱱᱟ ᱜᱮ ᱦᱩᱭᱩᱜᱼᱟ᱾ ᱥᱚᱱᱟ, ᱪᱟᱸᱫᱤ, ᱫᱟᱠᱟ, ᱩᱛᱩ, ᱟᱢ ᱡᱟᱦᱟᱱᱟᱜ ᱜᱮᱢ ᱨᱚᱲ, ᱚᱱᱟ ᱱᱤᱢ ᱫᱟᱨᱮ ᱴᱷᱮᱱ ᱚᱱᱟ ᱜᱮ ᱦᱩᱭᱩᱜ ᱠᱟᱱ ᱛᱟᱦᱮᱱᱟ᱾ ᱵᱚᱭᱦᱟ, ᱛᱚᱵᱮ ᱠᱷᱟᱱ ᱢᱤᱫ ᱫᱤᱱ ᱢᱤᱫᱴᱮᱡ ᱦᱚᱲ ᱚᱱᱟ ᱵᱤᱨ ᱛᱮᱜᱮ ᱥᱟᱦᱟᱱ ᱢᱟᱜ ᱮ ᱪᱟᱞᱟᱣ ᱮᱱᱟ᱾ ᱟᱫᱚ ᱵᱚᱭᱦᱟ, ᱥᱟᱦᱟᱱᱮ ᱢᱟᱜ ᱴᱷᱤᱠ ᱠᱮᱫᱟ ᱟᱨ ᱢᱟᱜ ᱴᱷᱤᱠ ᱠᱟᱛᱮ ᱛᱚᱞ ᱠᱮᱫᱟ, ᱛᱚᱞ ᱠᱟᱛᱮ ᱛᱟᱨᱮ ᱨᱮᱭ ᱜᱚᱜ ᱠᱮᱫᱟ ᱟᱨ ᱴᱮᱸᱜᱚᱡ ᱮ ᱥᱟᱵ ᱠᱮᱫ ᱛᱟᱭᱟ ᱟᱨᱮ ᱦᱤᱡᱩᱜ ᱠᱟᱱᱟ᱾ ᱟᱫᱚ ᱵᱚᱭᱦᱟ, ᱚᱱᱟ ᱵᱤᱨ ᱫᱚ ᱱᱩᱱᱟᱹᱜ ᱢᱟᱨᱟᱝ ᱛᱟᱦᱮᱸ ᱠᱟᱱᱟ ᱵᱟᱝ, ᱢᱟᱱᱮ ᱟᱹᱰᱤ ᱜᱷᱟᱹᱲᱤᱡ ᱥᱚᱢᱚᱭ ᱞᱟᱜᱟᱜ ᱠᱟᱱ ᱛᱟᱦᱮᱱᱟ ᱚᱱᱟ ᱛᱟᱵ ᱞᱟᱹᱜᱤᱫ ᱛᱮ᱾ ᱟᱫᱚ ᱵᱚᱭᱦᱟᱭ ᱦᱤᱡᱩᱜ ᱠᱟᱱᱟᱭ, ᱦᱤᱡᱩᱜ ᱠᱟᱱᱟᱭ, ᱩᱱᱤ ᱦᱚᱲ ᱛᱟᱞᱟ ᱵᱤᱨ ᱨᱮ ᱫᱟᱜ ᱛᱮᱛᱟᱝ ᱠᱮᱫᱮᱭᱟ᱾ ᱟᱫᱚ ᱵᱚᱭᱦᱟ, ᱫᱟᱜ ᱛᱮᱛᱟᱝ ᱠᱮᱫᱮ ᱠᱷᱟᱡ ᱩᱱᱤ ᱦᱚᱲ ᱫᱚ ᱚᱱᱟ ᱱᱤᱢ ᱫᱟᱨᱮ ᱵᱩᱴᱟᱹ ᱴᱷᱮᱡ ᱮ ᱪᱟᱞᱟᱣ ᱮᱱᱟ ᱟᱨ ᱪᱟᱞᱟᱣ ᱠᱟᱛᱮ ᱥᱟᱦᱟᱱ ᱟᱨ ᱴᱮᱸᱜᱚᱡ ᱮ ᱫᱚᱦᱚ ᱠᱮᱫ ᱛᱟᱭᱟ ᱟᱨ ᱫᱚᱦᱚ ᱠᱟᱛᱮ ᱚᱱᱟ ᱡᱷᱟᱨᱱᱟ ᱛᱮ ᱫᱟᱜ ᱧᱩᱭ ᱯᱷᱮᱰ ᱮᱱᱟ᱾ ᱟᱫᱚ ᱵᱚᱭᱦᱟ, ᱚᱱᱟ ᱡᱷᱟᱨᱱᱟ ᱨᱮ ᱫᱟᱜ ᱧᱩ ᱵᱟᱲᱟ ᱠᱟᱛᱮ ᱚᱱᱟ ᱡᱷᱟᱨᱱᱟ ᱠᱷᱚᱡ ᱮ ᱨᱟᱠᱟᱵ ᱮᱱᱟ ᱟᱨ ᱨᱟᱠᱟᱵ ᱠᱟᱛᱮ ᱚᱱᱟ ᱱᱤᱢ ᱫᱟᱨᱮ ᱵᱩᱴᱟᱹ ᱨᱮᱜᱮ ᱜᱟᱢᱪᱷᱟᱭ ᱟᱴᱮᱫ ᱠᱮᱫᱟ ᱟᱨ ᱮ ᱫᱩᱲᱩᱵ ᱟᱠᱟᱱ ᱛᱟᱦᱮᱱᱟ᱾ ᱟᱫᱚ ᱵᱚᱭᱦᱟ, ᱩᱱ ᱥᱚᱢᱚᱭ ᱢᱚᱱᱮ ᱢᱚᱱᱮᱛᱮ ᱩᱱᱤ ᱦᱚᱲᱮ ᱜᱩᱱᱟᱹᱱᱚᱜ ᱠᱟᱱᱟ, ᱥᱟᱞᱟ ᱮᱱᱟᱱ ᱥᱮᱛᱟᱜ ᱨᱤᱧ ᱦᱮᱡ ᱠᱟᱱᱟ ᱟᱨ ᱫᱟᱠᱟ ᱦᱚᱸ ᱟᱹᱰᱤ ᱡᱳᱨ ᱨᱮᱸᱜᱮᱡ ᱤᱫᱤᱧ ᱠᱟᱱᱟ᱾ ᱱᱚᱸᱰᱮ ᱜᱮ ᱤᱧ ᱵᱟᱹᱦᱩ ᱫᱟᱠᱟᱭ ᱟᱹᱜᱩᱣᱟᱹᱧ ᱠᱷᱟᱱ ᱵᱟᱝ ᱩᱥᱟᱹᱨᱟ ᱛᱮᱧ ᱡᱚᱢ ᱜᱚᱫ ᱠᱮᱭᱟ, ᱪᱮᱫᱟᱜ ᱥᱮ ᱛᱮ ᱟᱹᱰᱤ ᱡᱳᱨ ᱨᱮᱸᱜᱮᱡ ᱟᱠᱟᱫᱤᱧᱟ᱾ ᱟᱫᱚ ᱵᱚᱭᱦᱟ, ᱡᱮᱭᱥᱮ ᱱᱚᱝᱠᱟᱭ ᱜᱩᱱᱟᱹᱱ ᱟᱠᱟᱱᱟ ᱵᱟᱝ, ᱟᱡ ᱥᱟᱢᱟᱝ ᱨᱮ ᱢᱤᱫ ᱵᱟᱠᱷᱨᱟ ᱫᱟᱠᱟ ᱟᱨ ᱩᱛᱩᱭ ᱧᱮᱞ ᱧᱟᱢ ᱠᱮᱫᱟ᱾ ᱪᱮᱫᱟᱜ ᱥᱮ ᱛᱮ ᱩᱱᱤ ᱦᱚᱲ ᱫᱚ ᱵᱟᱭ ᱵᱟᱲᱟᱭ ᱠᱟᱱ ᱛᱟᱦᱮᱱᱟ ᱡᱮ ᱱᱚᱣᱟ ᱱᱤᱢ ᱫᱟᱨᱮ ᱵᱩᱴᱟᱹ ᱴᱷᱮᱱ ᱫᱚ ᱟᱢ ᱪᱮᱫ ᱮᱢ ᱨᱚᱲᱟ ᱚᱱᱟ ᱜᱮ ᱦᱩᱭᱩᱜᱼᱟ᱾ ᱟᱫᱚ ᱵᱚᱭᱦᱟ, ᱩᱱᱤ ᱦᱚᱲ ᱫᱚ ᱚᱱᱟ ᱢᱤᱫ ᱵᱟᱠᱷᱨᱟ ᱫᱟᱠᱟ ᱩᱛᱩᱭ ᱧᱮᱞ ᱠᱮᱫ ᱠᱷᱟᱡ ᱵᱟᱭ ᱦᱩᱫᱤᱥ ᱵᱟᱲᱟ ᱞᱮᱫᱟ ᱡᱮ ᱱᱚᱣᱟ ᱫᱟᱠᱟ ᱩᱛᱩ ᱫᱚ ᱚᱠᱚᱭ ᱟᱹᱜᱩ ᱠᱮᱫᱟ ᱥᱮ ᱚᱠᱚᱭ ᱟᱹᱜᱩ ᱟᱹᱫᱤᱧᱟ ᱥᱮ ᱱᱚᱸᱰᱮ ᱫᱚ ᱪᱤᱠᱟᱛᱮ ᱦᱮᱡ ᱮᱱᱟ᱾ ᱵᱟᱭ ᱦᱩᱫᱤᱥ ᱵᱟᱲᱟ ᱞᱮᱫᱟ, ᱪᱮᱫᱟᱜ ᱥᱮ ᱛᱮ ᱠᱟᱡᱟᱠ ᱨᱮᱸᱜᱮᱡ ᱟᱠᱟᱫᱮ ᱛᱟᱦᱮᱱᱟ᱾ ᱟᱫᱚ ᱵᱚᱭᱦᱟ ᱩᱱᱤ ᱦᱚᱲ ᱚᱱᱟ ᱡᱷᱟᱨᱱᱟ ᱛᱮ ᱯᱷᱮᱰ ᱮᱱᱟ ᱟᱨ ᱛᱤ ᱟᱹᱨᱩᱵ ᱮᱱᱟ ᱟᱨ ᱟᱹᱨᱩᱵ ᱠᱟᱛᱮ ᱮ ᱨᱟᱠᱟᱵ ᱮᱱᱟ ᱟᱨ ᱨᱟᱠᱟᱵ ᱠᱟᱛᱮ ᱚᱱᱟ ᱫᱟᱠᱟ ᱡᱚᱡᱚᱢᱮ ᱞᱟᱜᱟᱣ ᱮᱱᱟ᱾ ᱟᱫᱚ ᱵᱚᱭᱦᱟ ᱡᱚᱢ ᱪᱟᱵᱟ ᱠᱟᱛᱮ ᱩᱱᱤ ᱦᱚᱲ ᱫᱚ ᱚᱱᱟ ᱡᱷᱟᱨᱱᱟ ᱛᱮᱜᱮᱭ ᱯᱷᱮᱰ ᱮᱱᱟ ᱟᱨ ᱯᱷᱮᱰ ᱠᱟᱛᱮ ᱛᱤ ᱠᱚᱭ ᱟᱹᱨᱩᱵ ᱥᱟᱯᱷᱟᱭᱮᱱᱟ ᱟᱨ ᱟᱹᱨᱩᱵ ᱥᱟᱯᱷᱟ ᱠᱟᱛᱮ ᱨᱟᱠᱟᱵ ᱮᱱᱟ ᱟᱨ ᱨᱟᱠᱟᱵ ᱠᱟᱛᱮ ᱱᱤᱢ ᱫᱟᱨᱮ ᱵᱩᱴᱟᱹ ᱨᱮ ᱡᱟᱦᱟᱸ ᱜᱟᱢᱪᱷᱟᱭ ᱟᱴᱮᱫ ᱟᱠᱟᱫ ᱛᱟᱦᱮᱱ ᱚᱸᱰᱮ ᱜᱮᱭ ᱫᱩᱲᱩᱵ ᱡᱤᱨᱟᱹᱣ ᱮᱱᱟ᱾ ᱟᱫᱚ ᱵᱚᱭᱦᱟ ᱩᱱ ᱥᱚᱢᱚᱭ ᱩᱱᱤ ᱦᱚᱲ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱦᱟᱯᱳᱭ ᱢᱤᱫ ᱜᱷᱟᱹᱲᱤᱧ ᱜᱤᱛᱤᱡ ᱡᱤᱨᱟᱹᱣ ᱞᱮᱱ ᱜᱮ᱾ ᱟᱫᱚ ᱵᱚᱭᱦᱟ ᱩᱱᱤ ᱦᱚᱲ ᱫᱚ ᱚᱱᱟ ᱱᱤᱢ ᱫᱟᱨᱮ ᱵᱩᱴᱟᱹ ᱨᱮ ᱡᱟᱦᱟᱸ ᱜᱟᱢᱪᱷᱟᱭ ᱟᱴᱮᱫ ᱟᱠᱟᱫ ᱛᱟᱦᱮᱱ ᱚᱸᱰᱮ ᱜᱮᱭ ᱜᱤᱛᱤᱡ ᱮᱱᱟ᱾ ᱟᱫᱚ ᱵᱚᱭᱦᱟ ᱜᱤᱛᱤᱡ ᱠᱟᱛᱮ ᱩᱱᱤ ᱦᱚᱲ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱵᱚᱦᱚᱜ ᱥᱮᱫ ᱨᱮ ᱛᱟᱹᱠᱤᱭᱟᱹ ᱛᱟᱦᱮᱱ ᱠᱷᱟᱱ ᱟᱹᱰᱤ ᱢᱚᱡᱽ ᱤᱧ ᱜᱤᱛᱤᱡ ᱠᱚᱜᱼᱟ᱾ ᱟᱫᱚ ᱵᱚᱭᱦᱟ ᱱᱚᱝᱠᱟ ᱡᱮᱭᱥᱮᱭ ᱜᱩᱱᱟᱹᱱ ᱠᱟᱱᱟ ᱵᱟᱝ, ᱵᱚᱦᱚᱜ ᱥᱮᱫ ᱨᱮ ᱢᱤᱫᱴᱮᱡ ᱛᱟᱹᱠᱤᱭᱟᱹ ᱦᱚᱸᱭ ᱧᱟᱢ ᱠᱮᱫᱟ᱾ ᱟᱫᱚ ᱵᱚᱭᱦᱟ ᱛᱟᱹᱠᱤᱭᱟᱹᱭ ᱞᱟᱜᱟᱣ ᱠᱮᱫᱟ ᱟᱨ ᱟᱹᱰᱤ ᱟᱨᱟᱢᱮ ᱜᱤᱛᱤᱡ ᱟᱠᱟᱱᱟ ᱚᱸᱰᱮ᱾ ᱟᱫᱚ ᱵᱚᱭᱦᱟ ᱢᱤᱫ ᱜᱷᱟᱹᱲᱤ ᱵᱟᱫ ᱩᱱᱤ ᱦᱚᱲ ᱚᱱᱟ ᱱᱤᱢ ᱫᱟᱨᱮ ᱵᱩᱴᱟᱹ ᱨᱮ ᱜᱤᱛᱤᱡ ᱠᱟᱛᱮ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱥᱟᱞᱟ ᱡᱚᱢ ᱢᱟᱧ ᱡᱚᱢ ᱠᱮᱫ ᱱᱚᱣᱟ ᱢᱤᱫ ᱵᱟᱠᱷᱨᱟ ᱫᱟᱠᱟ ᱩᱛᱩ, ᱢᱮᱱᱠᱷᱟᱱ ᱚᱠᱚᱭ ᱟᱹᱜᱩ ᱟᱹᱫᱤᱧᱟ? ᱦᱚᱲ ᱛᱚ ᱵᱟᱹᱧ ᱧᱮᱞ ᱧᱟᱢ ᱞᱮᱫ ᱠᱚᱣᱟ, ᱚᱠᱚᱭ ᱟᱹᱜᱩ ᱟᱹᱫᱤᱧᱟ? ᱥᱮ ᱟᱡ ᱛᱮᱫᱚ ᱪᱤᱠᱟᱛᱮ ᱦᱮᱡ ᱮᱱᱟ? ᱪᱮᱫᱟᱜ ᱥᱮ ᱛᱮ ᱞᱟᱦᱟ ᱨᱮᱫᱚ ᱨᱮᱸᱜᱮᱡ ᱠᱟᱫᱮ ᱛᱟᱦᱮᱱᱟ, ᱚᱱᱟᱛᱮ ᱵᱟᱭ ᱦᱩᱫᱤᱥ ᱵᱟᱲᱟ ᱞᱮᱫᱟ᱾ ᱟᱫᱚ ᱵᱚᱭᱦᱟ ᱛᱟᱭᱚᱢ ᱛᱮᱭ ᱜᱩᱱᱟᱹᱱᱚᱜ ᱠᱟᱱᱟ, ᱚᱠᱚᱭ ᱟᱹᱜᱩ ᱟᱹᱫᱤᱧᱟ ᱱᱚᱣᱟ ᱫᱟᱠᱟ ᱫᱚ? ᱥᱮ ᱟᱡ ᱛᱮᱫᱚ ᱪᱤᱠᱟᱛᱮ ᱦᱮᱡ ᱮᱱᱟ? ᱥᱮ ᱱᱚᱣᱟ ᱫᱟᱨᱮ ᱵᱩᱴᱟᱹ ᱨᱮᱫᱚ ᱵᱚᱸᱜᱟ ᱠᱩᱲᱤ ᱢᱮᱱᱟᱭᱟ? ᱟᱨ ᱡᱩᱫᱤ ᱵᱚᱸᱜᱟ ᱠᱩᱲᱤ ᱢᱮᱱᱟᱭᱟ ᱟᱨ ᱡᱟᱦᱟᱸ ᱞᱮᱠᱟᱭ ᱩᱰᱩᱠ ᱮᱢᱟᱱ ᱞᱮᱱᱠᱷᱟᱱ ᱚᱠᱟ ᱥᱮᱫ ᱤᱧ ᱫᱟᱹᱲᱟ? ᱟᱫᱚ ᱵᱚᱭᱦᱟ ᱩᱱᱤ ᱦᱚᱲ ᱡᱮᱭᱥᱮ ᱱᱚᱝᱠᱟᱭ ᱜᱩᱱᱟᱹᱱ ᱠᱟᱱᱟ ᱵᱟᱝ, ᱥᱟᱹᱨᱤᱜᱮ ᱩᱱᱤ ᱦᱚᱲ ᱥᱟᱢᱟᱝ ᱨᱮ ᱢᱤᱫᱴᱮᱡ ᱵᱚᱸᱜᱟ ᱠᱩᱲᱤ ᱩᱰᱩᱠ ᱮᱱᱟ᱾ ᱟᱫᱚ ᱵᱚᱭᱦᱟ ᱵᱚᱸᱜᱟ ᱠᱩᱲᱤ ᱧᱮᱞ ᱠᱮᱫᱮ ᱠᱷᱟᱡ ᱩᱱᱤ ᱦᱚᱲ ᱜᱤᱛᱤᱡ ᱠᱷᱚᱡ ᱩᱥᱟᱹᱨᱟ ᱛᱮᱭ ᱫᱟᱹᱲ ᱵᱮᱨᱮᱫ ᱮᱱᱟ ᱟᱨ ᱱᱚᱝᱠᱟᱭ ᱫᱟᱹᱲ ᱠᱮᱫᱟ ᱵᱟᱝ, ᱱᱚᱝᱠᱟᱭ ᱫᱟᱹᱲ ᱠᱮᱫᱟ ᱵᱟᱝ, ᱢᱤᱫ ᱫᱟᱹᱲ ᱛᱮ ᱚᱲᱟᱜ ᱮ ᱦᱮᱡ ᱩᱛᱟᱹᱨ ᱮᱱᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮᱱ ᱦᱚᱲ ᱥᱟᱞᱟᱜ ᱦᱚᱸ ᱴᱷᱤᱠ ᱱᱚᱝᱠᱟ ᱜᱮ ᱦᱩᱭᱩᱜ ᱠᱟᱱᱟ᱾ ᱵᱚᱭᱦᱟ, ᱡᱩᱫᱤ ᱟᱢ ᱢᱚᱡᱟᱜ ᱮᱢ ᱦᱩᱫᱤᱥ ᱮᱫᱟ ᱵᱚᱭᱦᱟ, ᱛᱚᱵᱮ ᱠᱷᱟᱱ ᱟᱢ ᱥᱟᱞᱟᱜ ᱦᱚᱸ ᱢᱚᱡᱟᱜ ᱜᱮ ᱦᱩᱭᱩᱜᱼᱟ, ᱟᱨ ᱵᱟᱹᱲᱤᱡᱟᱜ ᱮᱢ ᱦᱩᱫᱤᱥ ᱮᱫᱟ ᱵᱚᱭᱦᱟ, ᱛᱚᱵᱮ ᱠᱷᱟᱱ ᱟᱢ ᱥᱟᱞᱟᱜ ᱦᱚᱸ ᱵᱟᱹᱲᱤᱡᱟᱜ ᱜᱮ ᱦᱩᱭᱩᱜᱼᱟ᱾ ᱵᱚᱭᱦᱟ, ᱱᱚᱣᱟ ᱥᱚᱝᱥᱟᱨ ᱨᱮ ᱟᱢ ᱪᱮᱫ ᱞᱮᱠᱟᱢ ᱦᱩᱫᱤᱥᱟ, ᱟᱢ ᱥᱟᱞᱟᱜ ᱚᱱᱠᱟ ᱜᱮ ᱦᱩᱭᱩᱜᱼᱟ᱾ ᱟᱢ ᱧᱮᱞ ᱢᱮ ᱵᱚᱭᱦᱟ, ᱱᱚᱣᱟ ᱥᱚᱝᱥᱟᱨ ᱨᱮ, ᱱᱚᱣᱟ ᱥᱳᱥᱟᱞ ᱢᱤᱰᱤᱭᱟ ᱨᱮ ᱟᱢ ᱪᱮᱫ ᱞᱮᱠᱟᱱᱟᱜ ᱮᱢ ᱦᱩᱫᱤᱥ ᱮᱫᱟ, ᱚᱱᱠᱟᱱᱟᱜ ᱵᱷᱤᱰᱤᱭᱳ ᱜᱮ ᱧᱮᱞ ᱥᱟᱱᱟ ᱢᱮᱭᱟ, ᱪᱟᱦᱮ ᱯᱷᱮᱥᱵᱩᱠ ᱠᱟᱱ, ᱪᱟᱦᱮ ᱤᱭᱩᱴᱩᱵᱽ ᱠᱟᱱ, ᱪᱟᱦᱮ ᱤᱱᱥᱴᱟᱜᱨᱟᱢ ᱠᱟᱱ, ᱟᱢ ᱪᱮᱫ ᱞᱮᱠᱟᱱᱟᱜ ᱮᱢ ᱦᱩᱫᱤᱥ ᱮᱫᱟ, ᱟᱢ ᱚᱱᱠᱟᱱᱟᱜ ᱵᱷᱤᱰᱤᱭᱳ ᱜᱮ ᱧᱮᱞ ᱥᱟᱱᱟ ᱢᱮᱭᱟ, ᱟᱨ ᱵᱟᱹᱭ ᱵᱟᱹᱭ ᱛᱮ ᱟᱢᱟᱜ ᱟᱫᱚᱛ ᱦᱚᱸ ᱚᱱᱠᱟ ᱜᱮ ᱵᱮᱱᱟᱜ ᱛᱟᱢᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜᱼᱟ ᱵᱚᱭᱦᱟ, ᱢᱚᱡᱟᱜ ᱦᱩᱫᱤᱥ ᱢᱮ, ᱢᱚᱡᱟᱜ ᱜᱩᱱᱟᱹᱱᱚᱜ ᱢᱮ, ᱡᱮᱢᱚᱱ ᱟᱢ ᱥᱟᱞᱟᱜ ᱦᱚᱸ ᱢᱚᱡᱟᱜ ᱦᱩᱭᱩᱜ, ᱵᱟᱹᱲᱤᱡᱟᱜ ᱫᱚ ᱛᱤᱥ ᱦᱚᱸ ᱟᱞᱚᱢ ᱦᱩᱫᱤᱥᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜ ᱛᱤᱧᱟᱹ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾